ᱮᱜᱳ, ᱚᱲᱟᱜ ᱨᱮᱫᱚ ᱢᱮᱱᱟᱢᱟ ᱥᱮ ᱵᱟᱝᱟ? ᱦᱳᱭ ᱜᱳ, ᱢᱤᱱᱟᱹᱧ ᱜᱮᱭᱟ ᱚᱲᱟᱜ ᱨᱮᱫᱚ᱾ ᱫᱮᱞᱟ ᱥᱮ, ᱫᱮᱞᱟ ᱥᱮ, ᱱᱚᱛᱮ ᱠᱟᱹᱴᱤᱡ ᱦᱤᱡᱩᱜ ᱢᱮ᱾ ᱪᱮᱫ ᱠᱟᱛᱷᱟ ᱜᱳ? ᱢᱟᱥᱮ ᱞᱟᱹᱭ ᱢᱮ᱾ ᱮᱜᱳ, ᱦᱮᱸ? ᱚᱱᱟ ᱵᱟᱹᱫᱽ ᱨᱮᱱᱟᱜ ᱠᱟᱹᱢᱤ ᱡᱷᱚᱛᱚᱧ ᱪᱟᱵᱟ ᱠᱟᱜᱼᱟ ᱜᱳ᱾ ᱥᱟᱹᱨᱤ ᱥᱮ ᱜᱳ, ᱡᱷᱚᱛᱚᱢ ᱪᱟᱵᱟ ᱟᱠᱟᱜᱼᱟ? ᱟᱹᱰᱤ ᱠᱩᱥᱤ ᱨᱮᱱᱟᱜ ᱠᱟᱛᱷᱟ ᱜᱳ᱾ ᱱᱚᱣᱟ ᱢᱟ ᱟᱹᱰᱤ ᱠᱩᱥᱤ ᱨᱮᱱᱟᱜ ᱠᱟᱛᱷᱟ ᱜᱮ᱾ ᱮᱜᱳ, ᱱᱤᱛᱚᱜ ᱫᱚ ᱵᱟᱹᱫᱽ ᱨᱮᱱᱟᱜ ᱠᱟᱹᱢᱤ ᱡᱷᱚᱛᱚ ᱪᱟᱵᱟ ᱟᱠᱟᱱᱟ᱾ ᱦᱳᱭ ᱜᱳ᱾ ᱚᱲᱟᱜ ᱠᱚᱨᱮᱱᱟᱜ ᱠᱟᱹᱢᱤ ᱦᱚᱸ ᱟᱢᱮᱢ ᱪᱟᱵᱟ ᱠᱟᱜᱼᱟ᱾ ᱦᱳᱭ ᱜᱳ᱾ ᱱᱤᱛᱚᱜ ᱫᱚ ᱠᱟᱹᱴᱤᱡ ᱠᱩᱥᱤ ᱢᱚᱱᱮᱛᱮ ᱢᱟᱨᱠᱮᱴ ᱥᱮᱱᱤᱧ ᱥᱮᱱᱚᱜᱼᱟ ᱜᱳ᱾ ᱦᱳᱭ ᱜᱳ, ᱥᱟᱹᱨᱤ ᱠᱟᱛᱷᱟᱢ ᱢᱮᱱ ᱟᱠᱟᱜᱼᱟ ᱜᱳ, ᱥᱟᱹᱨᱤ ᱠᱟᱛᱷᱟᱢ ᱢᱮᱱ ᱟᱠᱟᱜᱼᱟ᱾ ᱟᱨ ᱢᱟᱨᱠᱮᱴ ᱠᱷᱚᱱ ᱡᱤᱞ ᱤᱧ ᱟᱹᱜᱩᱭᱟ ᱜᱳ᱾ ᱥᱟᱹᱨᱤ ᱥᱮ ᱜᱳ? ᱦᱳᱭ ᱜᱳ᱾ ᱱᱤᱛᱚᱜ ᱢᱟ ᱤᱧ ᱡᱟᱶᱟᱭ ᱢᱟ ᱢᱟᱨᱠᱮᱴ ᱥᱮᱱᱮ ᱪᱟᱞᱟᱣ ᱟᱠᱟᱱᱟ᱾ ᱱᱤᱛᱚᱜ ᱚᱠᱚᱭ ᱥᱟᱞᱟᱜ ᱤᱧ ᱴᱟᱭᱤᱢ ᱯᱟᱥᱟ ᱢᱟᱥᱮ? ᱦᱟᱯᱮ, ᱩᱱᱤ ᱢᱟᱨᱮ ᱜᱟᱛᱮ ᱥᱟᱜᱮᱱ ᱴᱷᱮᱱ ᱜᱤᱧ ᱯᱷᱳᱱᱟ ᱟᱨ ᱩᱱᱤ ᱥᱟᱞᱟᱜ ᱜᱮ ᱠᱟᱹᱴᱤᱡ ᱤᱧ ᱴᱟᱭᱤᱢ ᱯᱟᱥ ᱧᱚᱜᱟ᱾ ᱦᱮᱞᱳ, ᱥᱟᱜᱮᱱ ᱥᱮ ᱚᱠᱚᱭ? ᱳ, ᱥᱟᱜᱮᱱ ᱜᱮ᱾ ᱤᱧᱮᱢ ᱴᱷᱤᱠᱟᱹᱧ ᱠᱟᱱᱟ ᱥᱮ ᱵᱟᱝᱟ? ᱦᱟᱹᱱᱤ, ᱩᱭᱦᱟᱹᱨ ᱢᱮ, ᱠᱩᱞᱦᱤ ᱫᱷᱩᱲᱤ ᱨᱮᱞᱟᱝ ᱮᱱᱮᱡ ᱠᱟᱱ ᱛᱟᱦᱮᱸᱫᱼᱟ, ᱥᱟᱠᱟᱢ ᱵᱟᱹᱦᱩ ᱡᱟᱶᱟᱭ ᱞᱟᱝ ᱵᱮᱱᱟᱣᱮᱫ ᱠᱚ ᱛᱟᱦᱮᱸᱫᱚᱜᱼᱟ᱾ ᱟᱢ ᱫᱚᱢ ᱥᱟᱡᱟᱣ ᱞᱮᱱᱟ ᱡᱟᱶᱟᱭ ᱟᱨ ᱤᱧ ᱫᱚᱧ ᱥᱟᱡᱟᱣ ᱞᱮᱱᱟ ᱵᱟᱹᱦᱩ᱾ ᱢᱮᱱᱠᱷᱟᱱ ᱩᱱᱤ ᱵᱤᱫᱷᱩᱣᱟᱹ ᱨᱟᱯᱟᱜ ᱦᱚᱭ ᱵᱟᱹᱨᱰᱩ ᱦᱮᱡ ᱠᱟᱛᱮ ᱥᱟᱠᱟᱢ ᱵᱟᱹᱦᱩ ᱡᱟᱶᱟᱭ ᱟᱨ ᱚᱱᱟ ᱵᱟᱹᱞᱤ ᱚᱲᱟᱜ ᱪᱷᱤᱛᱤ ᱵᱤᱛᱤ ᱠᱮᱫ ᱛᱟᱞᱟᱝᱟ᱾ ᱪᱮᱫ? ᱵᱟᱢ ᱴᱷᱤᱠᱟᱹ ᱞᱤᱫᱤᱧ ᱜᱮᱭᱟ? ᱤᱧ ᱫᱚ ᱢᱟᱹᱞᱤᱱ᱾ ᱥᱟᱜᱮᱱ, ᱤᱧ ᱫᱚ ᱢᱟᱹᱞᱤᱱ ᱠᱟᱹᱱᱟᱹᱧ, ᱢᱟᱹᱞᱤᱱ᱾ ᱵᱷᱩᱴᱩ ᱢᱟᱹᱞᱤᱱ ᱫᱚ ᱵᱟᱝ, ᱵᱷᱩᱥᱟᱹᱲ ᱢᱟᱹᱞᱤᱱ᱾ ᱭᱟ, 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 ᱭᱟ᱾ ᱪᱮᱫ ᱮᱢ ᱞᱟᱹᱭ ᱠᱮᱜᱼᱟ? ᱦᱟᱨᱟᱢ ᱡᱟᱹᱫᱤ, ᱦᱮᱸ? ᱟᱢ ᱫᱚ ᱵᱷᱩᱴᱩ ᱢᱟᱹᱞᱤᱱ ᱫᱚ ᱵᱟᱝᱟ, ᱵᱷᱩᱥᱟᱹᱲ ᱢᱟᱹᱞᱤᱱ? ᱢᱟᱱᱮ, ᱤᱧ ᱥᱟᱞᱟᱜ ᱵᱮᱭᱢᱟᱱᱮᱢ ᱠᱟᱹᱢᱤ ᱠᱮᱜᱼᱟ, ᱢᱟᱹᱭᱡᱩ? ᱵᱟᱝᱟ ᱜᱳ, ᱚᱱᱟ ᱫᱚ ᱴᱟᱭᱤᱢ ᱯᱟᱥ᱾ Time pass? ᱦᱳᱭ ᱴᱟᱭᱤᱢ ᱯᱟᱥ? ᱵᱟᱦ, ᱵᱷᱟᱜᱽᱭᱚ ᱵᱮᱥ ᱤᱧ ᱢᱟᱨᱠᱮᱴ ᱵᱟᱹᱧ ᱪᱟᱞᱟᱣ ᱟᱠᱟᱱᱟ, ᱟᱨ ᱵᱟᱝᱠᱷᱟᱱ ᱫᱚ ᱵᱟᱹᱧ ᱴᱷᱤᱠᱟᱹ ᱫᱟᱲᱮᱭᱟᱜ ᱠᱮᱢᱟ ᱦᱩᱱᱟᱹᱝ᱾ ᱦᱮᱸ ᱛᱮ ᱜᱳ᱾ ᱦᱮᱸ? ᱟᱢ ᱫᱚ ᱢᱟᱨᱠᱮᱴ ᱵᱟᱢ ᱪᱟᱞᱟᱣ ᱠᱟᱱᱟ? ᱵᱟᱹᱧ ᱪᱟᱞᱟᱣ ᱟᱠᱟᱱᱟ᱾ ᱤᱧ ᱫᱚ ᱛᱟᱞᱟᱨᱮ ᱴᱟᱺᱰᱤ ᱡᱚᱝ ᱩᱥᱩᱨ ᱠᱤᱫᱤᱧ ᱛᱮ ᱜᱟᱰᱟ ᱥᱮᱫ ᱤᱧ ᱪᱟᱞᱟᱣ ᱞᱮᱱᱟ᱾ ᱱᱤᱛᱚᱜ ᱢᱟᱨᱠᱮᱴ ᱫᱩᱧ ᱥᱮᱱᱚᱜᱼᱟ ᱢᱮᱱᱛᱮ, ᱚᱱᱟ ᱠᱷᱟᱹᱛᱤᱨ ᱦᱮᱡ ᱠᱟᱛᱮ ᱦᱩᱱᱟᱹᱝ ᱚᱱᱟ ᱵᱮᱜᱽ ᱥᱟᱵ ᱠᱟᱛᱮ ᱥᱤᱫᱷᱟᱹᱧ ᱪᱟᱞᱟᱣ ᱠᱚᱜᱼᱟ᱾ ᱱᱤᱭᱟᱹ ᱚᱠᱛᱚ ᱨᱮ ᱟᱢ ᱨᱚᱯᱚᱲᱤᱧ ᱟᱸᱡᱚᱢ ᱠᱮᱫ ᱢᱮᱭᱟ, ᱡᱷᱚᱛᱚ ᱠᱟᱛᱷᱟᱧ ᱟᱸᱡᱚᱢ ᱠᱟᱜᱼᱟ᱾ ᱫᱷᱳᱠᱟ! ᱤᱧ ᱥᱟᱞᱟᱜ ᱫᱷᱳᱠᱟᱢ ᱠᱟᱹᱢᱤᱭᱮᱫᱟ? ᱪᱮᱫ ᱤᱧ ᱫᱷᱳᱠᱟ ᱠᱮᱜᱼᱟ? ᱟᱢ ᱫᱚ ᱢᱟᱨᱠᱮᱴ ᱵᱟᱝ ᱪᱟᱞᱟᱣ ᱠᱟᱛᱮ, ᱟᱢ ᱫᱚ ᱴᱟᱺᱰᱤ ᱡᱚᱝ ᱩᱥᱩᱨ ᱠᱮᱫ ᱢᱮᱛᱮ᱾ ᱠᱷᱚᱵᱚᱨᱫᱟᱨ! ᱠᱷᱚᱵᱚᱨᱫᱟᱨ, ᱟᱨ ᱢᱤᱫ ᱯᱚᱫ ᱡᱩᱫᱤᱢ ᱞᱟᱹᱭᱟ, ᱡᱷᱚᱛᱚ ᱠᱟᱛᱷᱟᱧ ᱟᱸᱡᱚᱢ ᱠᱟᱜᱼᱟ᱾ ᱟᱢᱮᱢ ᱞᱟᱹᱭᱮᱫ ᱛᱟᱦᱮᱸᱫ ᱠᱩᱞᱦᱤ ᱫᱷᱩᱲᱤ ᱮᱱᱮᱡ ᱥᱮᱨᱮᱧ, ᱟᱢᱮᱢ ᱞᱟᱹᱭᱮᱫ ᱛᱟᱦᱮᱸᱫᱼᱟ ᱦᱚᱭ ᱵᱟᱹᱨᱰᱩ ᱠᱟᱛᱷᱟ, ᱚᱠᱟ ᱞᱮᱠᱟ ᱩᱱᱤ ᱵᱤᱫᱷᱩᱣᱟᱹ ᱨᱟᱯᱟᱜ ᱦᱚᱭ ᱵᱟᱹᱨᱰᱩ ᱦᱮᱡ ᱠᱟᱛᱮ ᱠᱩᱞᱦᱤ ᱫᱷᱩᱲᱤ ᱮᱱᱮᱡ ᱥᱮᱨᱮᱧ ᱥᱟᱠᱟᱢ ᱵᱟᱹᱦᱩ ᱡᱟᱶᱟᱭ ᱥᱟᱶᱛᱮ ᱵᱟᱹᱞᱤ ᱚᱲᱟᱜ ᱮ ᱨᱟᱹᱯᱩᱫ ᱪᱷᱤᱛᱤ ᱵᱤᱛᱤ ᱠᱮᱫ ᱛᱟᱹᱵᱤᱱᱟ᱾ ᱦᱮᱸ ᱜᱚ, ᱚᱱᱟ ᱫᱚ ᱜᱤᱫᱽᱨᱟᱹ ᱨᱮᱱᱟᱜ ᱠᱟᱛᱷᱟ᱾ ᱚᱱᱟ ᱜᱤᱫᱽᱨᱟᱹ ᱨᱮᱱᱟᱜ ᱠᱟᱛᱷᱟ ᱜᱤᱧ ᱞᱟᱹᱭᱮᱜᱼᱟ᱾ ᱟᱢᱮᱢ ᱞᱟᱹᱭ ᱠᱮᱜᱼᱟ ᱪᱮ? ᱪᱮᱫ ᱮᱢ ᱞᱟᱹᱭ ᱠᱮᱜᱼᱟ? ᱟᱢ ᱫᱚ ᱵᱷᱩᱴᱩᱜ ᱢᱟᱹᱞᱤᱱ ᱫᱚ ᱵᱟᱝ ᱠᱟᱱᱟ᱾ ᱵᱷᱩᱥᱟᱹᱲ ᱢᱟᱹᱞᱤᱱ ᱫᱚ᱾ ᱵᱷᱩᱥᱟᱹᱲ ᱢᱟᱹᱞᱤᱱ᱾ ᱮᱭ! ᱵᱟᱝᱟ, ᱵᱟᱝᱟ᱾ ᱤᱧ ᱫᱟᱫᱟ ᱛᱟᱠᱚ ᱴᱷᱮᱱ ᱜᱤᱧ ᱪᱟᱞᱟᱜᱼᱟ᱾ ᱤᱧ ᱫᱟᱫᱟ ᱛᱟᱠᱚ ᱴᱷᱮᱱ ᱜᱤᱧ ᱪᱟᱞᱟᱣᱮᱱᱟᱢ ᱛᱚ, ᱪᱟᱞᱟᱣᱮᱱᱟᱢ ᱛᱚ᱾ ᱛᱤᱱᱟᱹᱜ ᱥᱟᱺᱜᱤᱧᱮᱢ ᱥᱮᱱᱚᱜ ᱠᱟᱱᱟ ᱢᱟᱹᱭᱡᱩ? ᱠᱩᱫᱟᱹᱣ ᱠᱩᱫᱟᱹᱣ ᱛᱮᱞᱟᱝ ᱥᱟᱵ ᱢᱮᱛᱮ ᱦᱚᱴᱚᱜ ᱨᱮᱞᱟᱝ ᱦᱮᱸᱥᱮ ᱢᱮᱭᱟ᱾ ᱫᱟᱫᱟ᱾ ᱵᱤᱴᱤ! ᱵᱤᱴᱤ, ᱵᱮᱨᱮᱫ ᱢᱮ ᱵᱤᱴᱤ᱾ ᱵᱤᱴᱤ, ᱟᱢ ᱪᱮᱫᱟᱜ ᱮᱢ ᱨᱟᱜ ᱜᱮᱭᱟ? ᱪᱮᱫᱟᱜ ᱮᱢ ᱫᱟᱹᱲ ᱦᱮᱡ ᱮᱱᱟ? ᱫᱟᱫᱟ, ᱡᱟᱶᱟᱭ ᱤᱧ ᱫᱚᱭ ᱫᱟᱞ ᱟᱠᱟᱫᱤᱧᱟ᱾ ᱪᱮᱫ? ᱡᱟᱶᱟᱭ ᱫᱟᱞ ᱠᱮᱫ ᱢᱮᱭᱟ? ᱦᱳᱭ ᱫᱟᱫᱟ᱾ ᱢᱮᱱᱠᱷᱟᱱ ᱪᱮᱫᱟᱜ ᱵᱤᱴᱤ? ᱟᱢᱟᱜ ᱪᱮᱫ ᱵᱷᱩᱞ ᱮ ᱧᱮᱞ ᱠᱟᱛᱮ ᱫᱟᱞ ᱠᱮᱫ ᱢᱮᱭᱟ? ᱫᱟᱫᱟ, ᱵᱷᱩᱞ ᱫᱚ ᱥᱩᱫᱷᱩ ᱱᱚᱣᱟ ᱯᱷᱳᱱ ᱠᱷᱟᱹᱛᱤᱨ ᱜᱮ᱾ ᱯᱷᱳᱱ ᱠᱷᱟᱹᱛᱤᱨ? ᱦᱳᱭ ᱫᱟᱫᱟ᱾ ᱯᱷᱳᱱ ᱫᱚ ᱪᱮᱫ ᱪᱤᱠᱟᱹᱭᱮᱱᱟ ᱵᱤᱴᱤ? ᱯᱷᱳᱱ ᱠᱷᱟᱹᱞᱤ ᱞᱩᱛᱩᱨ ᱨᱤᱧ ᱞᱟᱜᱟᱣ ᱞᱮᱫ ᱛᱟᱦᱮᱸᱫᱚᱜᱼᱟ᱾ ᱞᱩᱛᱩᱨ ᱨᱮ ᱞᱟᱜᱟᱣ ᱥᱩᱢᱩᱝ ᱛᱮᱜᱮ ᱵᱤᱴᱤ ᱫᱟᱞ ᱠᱮᱫ ᱢᱮᱭᱟ? ᱦᱳᱭ ᱫᱟᱫᱟ᱾ ᱵᱤᱴᱤ, ᱟᱢ ᱛᱷᱤᱨᱚᱜ ᱢᱮ ᱵᱤᱴᱤ, ᱛᱷᱤᱨᱚᱜ ᱢᱮ, ᱟᱞᱚᱢ ᱨᱟᱜᱟ᱾ ᱟᱢ ᱡᱟᱶᱟᱭ ᱵᱟᱢ ᱴᱷᱤᱠᱟᱹ ᱟᱠᱟᱫᱮᱭᱟ ᱱᱩᱭ ᱨᱟᱢᱨᱟᱡᱽ ᱵᱮᱥᱨᱟ ᱚᱠᱟ ᱞᱮᱠᱟᱱ ᱦᱚᱧᱦᱟᱨ ᱢᱮ ᱠᱟᱱᱟᱭ ᱢᱮᱱᱛᱮ᱾ ᱢᱮᱥᱨᱟᱧ ᱮᱢ ᱫᱟᱞᱮᱭᱟ? ᱵᱟᱝᱟ, ᱵᱟᱝᱟ, ᱢᱮᱥᱨᱟ ᱢᱤᱧ, ᱢᱮᱥᱨᱟᱧ ᱮᱢ ᱫᱟᱞᱮᱭᱟ ᱟᱢ? ᱵᱟᱢ ᱴᱷᱤᱠᱟᱹ ᱠᱟᱹᱫᱤᱧᱟ ᱚᱠᱟ ᱞᱮᱠᱟᱱ ᱰᱮᱧᱡᱟᱨ ᱨᱮ ᱠᱟᱹᱱᱟᱹᱧ ᱢᱮᱱᱛᱮ᱾ ᱤᱧ ᱪᱮᱛᱟᱱᱟᱧ ᱞᱟᱛᱟᱨᱟ, ᱞᱟᱛᱟᱨᱟᱧ ᱪᱮᱛᱟᱱᱟ᱾ ᱴᱷᱤᱠᱟᱹᱧᱟᱢ ᱱᱟ ᱡᱟᱶᱟᱭ, ᱱᱩᱭ ᱵᱮᱥᱨᱟ ᱦᱚᱧᱦᱟᱨ ᱢᱮ ᱫᱚ ᱚᱠᱟ ᱞᱮᱠᱟᱱᱟ᱾ ᱟᱢ ᱫᱚ ᱱᱚᱣᱟ ᱨᱤᱥᱟᱹ ᱛᱮᱜᱮ ᱞᱟᱝ ᱠᱚᱴᱮᱡ ᱜᱮᱡᱮᱨ ᱢᱮᱭᱟ᱾ ᱮ ᱨᱩᱯᱟᱞᱤ! ᱪᱮᱫ ᱵᱷᱩᱫᱟ? ᱢᱚᱱᱮ ᱠᱟᱹᱦᱤᱥ ᱠᱟᱛᱮ ᱫᱚ ᱪᱮᱫᱟᱜ ᱮᱢ ᱫᱩᱲᱩᱵ ᱟᱠᱟᱱᱟ ᱨᱩᱯᱟᱞᱤ? ᱵᱷᱩᱫᱟ, ᱤᱧ ᱫᱚ ᱛᱟᱺᱜᱤ ᱛᱟᱲᱟᱜ ᱨᱮ ᱢᱤᱱᱟᱹᱧᱟ᱾ ᱟᱢ ᱛᱤᱥ ᱟᱯᱲᱟᱜ ᱛᱮᱢ ᱤᱫᱤᱧᱟ? ᱚᱱᱟ ᱠᱷᱟᱹᱛᱤᱨ? ᱦᱳᱭ᱾ ᱮ ᱨᱩᱯᱟᱞᱤ! ᱪᱮᱫ? ᱚᱠᱛᱚ ᱥᱮᱴᱮᱨ ᱪᱟᱵᱟ ᱟᱠᱟᱱᱟ᱾ ᱢᱚᱱᱮ ᱟᱞᱚᱢ ᱠᱟᱹᱦᱤᱥᱟ, ᱡᱤᱣᱤ ᱟᱞᱚᱢ ᱵᱤᱪᱷᱚᱜᱟ᱾ ᱤᱧ ᱫᱩᱧ ᱪᱮᱯᱮᱧ ᱤᱫᱤ ᱢᱮᱭᱟ ᱟᱞᱮ ᱚᱲᱟᱜ ᱛᱮ᱾ ᱵᱷᱩᱫᱟ, ᱟᱢ ᱥᱟᱹᱨᱤᱢ ᱢᱮᱱᱮᱜᱼᱟ? ᱥᱟᱹᱨᱤ ᱜᱮ ᱨᱩᱯᱟᱞᱤ, ᱥᱟᱹᱨᱤ ᱜᱤᱧ ᱢᱮᱱᱮᱜᱼᱟ᱾ ᱟᱢ ᱛᱤᱥ ᱦᱚᱸ ᱵᱟᱢ ᱦᱤᱨᱤᱡ ᱯᱟᱹᱥᱤᱨᱤᱧᱟ ᱛᱚ? ᱵᱟᱹᱧ ᱦᱤᱨᱤᱡ ᱯᱟᱹᱥᱤᱨ ᱢᱮᱭᱟ᱾ ᱟᱢ ᱢᱟ ᱢᱩᱱᱜᱟᱹ ᱥᱩᱴᱤ, ᱤᱧ ᱢᱟ ᱵᱟᱵᱚᱱ ᱜᱷᱟᱹᱴᱤ᱾ ᱤᱫᱤ ᱢᱤᱭᱟᱹᱧ ᱨᱮᱞ ᱜᱟᱹᱰᱤ ᱛᱮ, ᱠᱷᱟᱠᱟ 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 ᱠᱷᱟ᱾ ᱮ ᱨᱩᱯᱟᱞᱤ᱾ ᱪᱮᱫ ᱵᱷᱩᱫᱟ? ᱢᱚᱱᱮ ᱮᱢ ᱠᱟᱛᱮ ᱮᱢ ᱥᱤᱵᱤᱞ ᱠᱟᱣᱫᱤᱧᱟ ᱛᱚ? ᱵᱷᱩᱫᱟ, ᱟᱢ ᱞᱟᱹᱭ ᱢᱮᱥᱮ, ᱟᱢ ᱪᱮᱫ ᱯᱨᱚᱢᱟᱬ ᱮᱢ ᱞᱟᱹᱠᱛᱤᱜ ᱠᱟᱱᱟ? ᱨᱩᱯᱟᱞᱤ᱾ ᱪᱮᱫ? ᱯᱨᱚᱢᱟᱬ ᱫᱚ ᱟᱫᱚ ᱪᱮᱫ ᱤᱧ ᱦᱟᱛᱟᱣᱟ? ᱤᱧ ᱥᱟᱞᱟᱜ ᱮᱢ ᱨᱚᱯᱚᱲ ᱠᱟᱱᱟ, ᱤᱧᱟᱜ ᱠᱟᱛᱷᱟ ᱨᱮᱢ ᱛᱤᱸᱜᱩᱱ ᱠᱟᱱᱟ, ᱤᱧᱟᱜ ᱠᱟᱛᱷᱟ ᱨᱮᱢ ᱫᱩᱲᱩᱵ ᱠᱟᱱᱟ, ᱤᱧᱟᱜ ᱠᱟᱛᱷᱟ ᱨᱮᱜᱮ ᱦᱚᱞᱟ ᱢᱟᱢ ᱡᱟᱹᱯᱤᱫ ᱞᱮᱜᱼᱟ᱾ ᱦᱳᱭ ᱵᱷᱩᱫᱟ᱾ ᱟᱨᱦᱚᱸ ᱡᱷᱚᱛᱚᱱᱟᱜ ᱠᱟᱹᱢᱤ ᱦᱚᱨᱟ ᱜᱮ ᱤᱧᱟᱜ ᱠᱟᱛᱷᱟ ᱨᱮᱜᱮ ᱥᱮᱱᱚᱜ ᱠᱟᱱᱟ᱾ ᱦᱳᱭ᱾ ᱛᱮᱦᱮᱧ ᱫᱟᱹᱛᱟᱹᱱᱤ ᱡᱚᱠᱷᱟ ᱦᱚᱸ ᱤᱧᱟᱜ ᱠᱟᱛᱷᱟᱢ ᱟᱸᱡᱚᱢ ᱞᱮᱜᱼᱟ᱾ ᱢᱮᱛᱟᱜ ᱢᱮ ᱛᱟᱦᱮᱸᱫ ᱤᱧ ᱥᱟᱨᱡᱚᱢ ᱫᱟᱹᱛᱟᱹᱱᱤ ᱛᱮ ᱫᱟᱹᱛᱟᱹᱱᱤ᱾ ᱦᱳᱭ ᱵᱷᱩᱫᱟ᱾ ᱥᱟᱨᱡᱚᱢ ᱫᱟᱹᱛᱟᱹᱱᱤ ᱛᱮᱜᱮᱢ ᱫᱟᱹᱛᱟᱹᱱᱤ᱾ ᱦᱚᱞᱟᱧ ᱢᱮᱛᱟᱜ ᱢᱮᱭᱟ ᱥᱩᱞᱩᱡ ᱠᱟᱛᱮᱫ ᱚᱱᱟ ᱫᱚ ᱡᱷᱟᱹᱱᱴᱤ ᱦᱟᱱᱟ ᱯᱟᱥᱴᱟ ᱨᱮ ᱪᱟᱯᱟᱫ ᱜᱤᱰᱤ ᱠᱟᱜ᱾ ᱦᱳᱭ᱾ ᱚᱱᱛᱮ ᱨᱮᱜᱮᱢ ᱯᱷᱮᱸ ᱜᱤᱰᱤ᱾ ᱦᱳᱭ᱾ ᱟᱨᱦᱚᱸ ᱛᱮᱦᱮᱧ ᱤᱧ ᱢᱮᱛᱟᱜ ᱢᱮᱭᱟ᱾ ᱦᱚᱸ᱾ ᱟᱢ ᱫᱚ ᱢᱟᱫᱟᱜ ᱧᱟᱢ ᱠᱟᱜ ᱢᱮᱭᱟ᱾ ᱦᱳᱭ᱾ ᱚᱱᱟ ᱠᱷᱟᱹᱛᱤᱨ ᱞᱚᱞᱚ ᱫᱟᱜ ᱠᱟᱹᱴᱤᱡ ᱵᱟᱥᱟᱝ ᱧᱚᱜ ᱠᱟᱛᱮᱫ ᱠᱷᱚᱲ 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 ᱠᱟᱛᱮᱫ ᱮᱢ ᱵᱩᱰᱨᱩᱡ ᱜᱤᱰᱤ ᱞᱮᱠᱷᱟᱱᱮᱢ ᱵᱮᱥᱚᱜ᱾ ᱦᱳᱭ᱾ ᱡᱚᱛᱚᱱᱟᱜ ᱠᱟᱛᱷᱟ ᱜᱮ ᱤᱧ ᱞᱮᱠᱟ ᱛᱮᱜᱮ ᱦᱩᱭᱩᱜ ᱠᱟᱱᱟ᱾ ᱦᱳᱭ, ᱵᱩᱰᱷᱟ᱾ ᱟᱨᱦᱚᱸ ᱦᱚᱞᱟ ᱜᱩᱨᱤᱡ ᱜᱤᱰᱤ ᱡᱚᱠᱷᱟᱡ ᱤᱧ ᱢᱮᱛᱟᱜ ᱢᱮᱭᱟ, ᱜᱩᱨᱤᱡ ᱫᱚ ᱰᱷᱚᱲᱟ ᱨᱮ ᱦᱟᱹᱨ ᱟᱛᱮ᱾ ᱵᱟᱝᱟ ᱵᱩᱰᱷᱟ, ᱚᱱᱛᱮ ᱫᱚ ᱟᱞᱚᱢ ᱞᱟᱹᱭᱟ, ᱵᱟᱠᱚ ᱞᱟᱹᱭᱟ ᱚᱱᱛᱮ ᱫᱚ᱾ ᱟᱨ ᱵᱟᱝᱠᱷᱟᱱ ᱫᱚ ᱚᱱᱟ ᱦᱚᱧ ᱞᱟᱹᱭ ᱠᱮᱭᱟ᱾ ᱵᱟᱝᱟ ᱵᱩᱰᱷᱟ᱾ ᱚᱱᱟ ᱠᱷᱟᱹᱛᱤᱨ ᱯᱟᱹᱛᱭᱟᱹᱣ ᱢᱮᱱᱟᱜ ᱠᱷᱟᱹᱛᱤᱨ ᱛᱮᱦᱮᱧ ᱱᱚᱰᱮ ᱟᱞᱟᱝ ᱵᱟᱱᱟ ᱦᱚᱲ ᱡᱚᱲ ᱯᱟᱛᱟᱢ ᱞᱮᱠᱟ ᱞᱟᱝ ᱫᱩᱲᱩᱵ ᱟᱠᱟᱱᱟ᱾ ᱦᱳᱭ᱾ ᱴᱮᱴᱮᱝᱜᱚᱨ ᱴᱮᱭᱚᱝ᱾ ᱰᱷᱤᱯᱪᱩᱭ ᱪᱮᱬᱮ ᱞᱮᱠᱟ ᱥᱟᱨᱟ ᱜᱷᱟᱹᱲᱤ ᱡᱚᱲ ᱛᱮᱜᱮ ᱛᱟᱦᱮᱸ ᱟᱛᱮᱫ ᱞᱟᱝ ᱠᱟᱠᱨᱟᱛ ᱠᱟᱱᱟ᱾ ᱵᱟᱝᱟ ᱵᱷᱩᱫᱟ᱾ ᱚᱱᱟ ᱠᱟᱛᱷᱟ ᱠᱚᱫᱚ ᱵᱟᱫ ᱠᱟᱜ ᱢᱮ᱾ ᱞᱟᱹᱭ ᱢᱮᱥᱮ, ᱟᱯᱮ ᱚᱲᱟᱜ ᱛᱮ ᱛᱤᱥᱮᱢ ᱤᱫᱤᱧᱟ? ᱟᱞᱮ ᱚᱲᱟᱜ ᱛᱮ? ᱠᱟᱛᱷᱟᱧ ᱮᱢᱟᱢ ᱠᱟᱱᱟ ᱜᱟᱛᱮ, ᱨᱚᱦᱚᱲ ᱢᱩᱰᱷᱟᱹᱱ ᱥᱟᱵ ᱟᱛᱮ᱾ ᱥᱟᱹᱨᱤᱢ ᱢᱮᱱᱮᱜᱼᱟ ᱵᱷᱩᱫᱟ? ᱥᱟᱹᱨᱤᱧ ᱞᱟᱹᱭᱮᱜᱼᱟ᱾ ᱮ ᱜᱚ! ᱪᱮᱫ ᱜᱚ? ᱮ ᱜᱚᱢ ᱟᱸᱡᱚᱢᱮᱜᱼᱟ ᱥᱮ ᱵᱟᱝᱟ? ᱟᱸᱡᱚᱢᱮᱜᱼᱟᱹᱧ ᱜᱚ᱾ ᱮ ᱜᱚ, ᱟᱱᱟᱠᱤᱧ ᱥᱮᱴᱤᱝᱟᱢ ᱠᱟᱱᱟ ᱜᱚ᱾ ᱟᱹᱰᱤ ᱱᱟᱯᱟᱭ ᱠᱟᱛᱷᱟ ᱜᱚ᱾ ᱮ ᱜᱚ, ᱱᱟᱥᱮᱱᱟᱜ ᱚᱨ ᱪᱟᱸᱰ ᱧᱚᱜ ᱢᱮᱥᱮ, ᱱᱟᱥᱮᱱᱟᱜ ᱰᱷᱤᱞ ᱰᱷᱤᱞ ᱵᱩᱡᱷᱟᱹᱜ ᱠᱟᱱᱟ ᱜᱚ᱾ ᱚᱨᱟᱹᱧ? ᱦᱚᱸ᱾ ᱦᱚᱸ, ᱛᱚᱵᱮ ᱚᱨᱮᱜᱼᱟᱹᱧ ᱜᱚ᱾ ᱫᱮᱞᱟ ᱫᱟᱫᱟ, ᱫᱮᱞᱟ᱾ ᱧᱮᱞᱮ ᱢᱮ ᱫᱟᱫᱟ, ᱧᱮᱞᱮ ᱢᱮ᱾ ᱡᱟᱶᱟᱭ ᱧᱮᱞᱮ ᱢᱮ, ᱪᱮᱫ ᱮ ᱚᱨᱮᱜᱼᱟ᱾ ᱡᱟᱶᱟᱭ? ᱟᱹᱵᱤᱱ ᱪᱮᱫ ᱢᱮᱥᱨᱟᱧ ᱫᱟᱞ ᱧᱤᱨ ᱠᱟᱫᱮᱭᱟ ᱵᱤᱱ? ᱦᱳᱭ ᱫᱟᱫᱟ, ᱱᱩᱭ ᱡᱟᱶᱟᱭ ᱜᱮ, ᱱᱩᱭ ᱜᱮ ᱫᱟᱞ ᱧᱤᱨ ᱠᱟᱫᱤᱧᱟ᱾ ᱵᱤᱴᱤ! ᱫᱟᱫᱟ᱾ ᱡᱟᱶᱟᱭ ᱠᱚᱴᱮᱡ ᱜᱮᱭᱟ ᱱᱤᱛᱚᱜ᱾ ᱠᱚᱴᱮᱡ ᱜᱚᱡᱮ ᱢᱮ ᱫᱟᱫᱟ᱾ ᱡᱟᱶᱟᱭ! ᱪᱮᱞᱮ ᱡᱟᱶᱟᱭ, ᱱᱤᱛᱚᱜ ᱚᱠᱟ ᱞᱮᱠᱟ ᱵᱩᱡᱷᱟᱹᱣᱮᱱᱟ? ᱱᱩᱭ ᱦᱚᱧᱦᱟᱨ ᱢᱮ ᱚᱠᱟ ᱞᱮᱠᱟᱭ ᱨᱟᱹᱜᱤᱭᱟ ᱢᱮᱱᱛᱮ ᱮᱜᱳ! ᱵᱟᱹᱵᱤᱱ ᱵᱟᱰᱟᱭᱟ᱾ ᱮᱜᱳ, ᱜᱚᱡ ᱠᱤᱫᱤᱧᱟ ᱠᱚ᱾ ᱮᱜᱳ, ᱮᱜᱳ, ᱵᱟᱢ ᱜᱚᱡ ᱟᱠᱟᱱᱟ ᱜᱚ, ᱵᱟᱢ ᱜᱚᱡ ᱟᱠᱟᱱᱟ᱾ ᱛᱤᱨᱚᱜ ᱢᱮ, ᱛᱤᱨᱚᱜ ᱢᱮ ᱢᱟᱹᱭᱡᱩ, ᱟᱢ ᱫᱚ ᱵᱟᱹᱧ ᱧᱟᱢ ᱠᱮᱫᱟ᱾ ᱮᱜᱳ, ᱜᱚᱡ ᱠᱤᱫᱤᱧᱟ ᱠᱚ᱾ ᱮᱜᱳ᱾ ᱪᱤᱛᱟᱹ! ᱪᱤᱛᱟᱹ! ᱪᱤᱠᱟᱹᱭᱮᱱᱟᱢ ᱜᱚ? ᱪᱤᱠᱟᱹᱭᱮᱱᱟ? ᱪᱮᱞᱮ ᱡᱟᱶᱟᱭ? ᱪᱤᱛᱟᱹ! ᱪᱤᱛᱟᱹ! ᱮᱜᱳ, ᱡᱩᱛᱟᱹ ᱫᱚ ᱵᱟᱹᱧ ᱫᱚᱨᱠᱟᱨᱟᱜ ᱠᱟᱱᱟ, ᱡᱩᱛᱟᱹ ᱫᱚ ᱟᱞᱚᱵᱤᱱ ᱟᱹᱜᱩᱭᱟ᱾ ᱮᱜᱳ, ᱡᱩᱛᱟᱹ ᱫᱚ ᱵᱟᱹᱧ ᱢᱮᱱᱮᱜᱼᱟ, ᱪᱤᱛᱟᱹ᱾ ᱫᱟᱫᱟ᱾ ᱵᱤᱴᱤ? ᱦᱮᱸ ᱪᱚᱝ ᱵᱤᱴᱤ, ᱱᱩᱭ ᱫᱚ ᱚᱠᱚᱭ ᱠᱟᱱᱟ? ᱦᱟᱯᱮ ᱜᱚ, ᱱᱚᱛᱮ ᱨᱮ ᱛᱤᱸᱜᱩ ᱦᱟᱛᱟᱲ ᱢᱮ᱾ ᱡᱟᱶᱟᱭ! ᱡᱟᱶᱟᱭ! ᱢᱤᱥᱨᱟ ᱧᱮᱞᱟᱢ ᱫᱟᱲᱮᱭᱟ᱾ ᱫᱟᱫᱟ! ᱤᱧ ᱡᱟᱶᱟᱭ ᱫᱟᱞᱮᱭᱟ᱾ ᱤᱧ ᱫᱟᱫᱟᱢ ᱫᱟᱞᱮᱭᱟ? ᱟᱢ ᱢᱟᱹᱭ ᱤᱧ ᱫᱟᱫᱟᱢ ᱫᱟᱞᱮᱭᱟ? ᱚᱱᱟ ᱛᱟᱢ ᱥᱟᱶ᱾ ᱟᱨᱦᱚᱸ ᱢᱤᱫᱴᱟᱝ ᱤᱧ ᱥᱟᱢᱟᱝ ᱨᱮᱢ ᱫᱟᱲᱮᱭᱟᱜᱼᱟ᱾ ᱡᱟᱶᱟᱭ, ᱟᱫᱚ ᱵᱟᱹᱧ ᱵᱟᱹᱜᱤᱭᱟᱢᱟ ᱡᱟᱶᱟᱭ᱾ ᱭᱟ! ᱟᱢ ᱤᱧ ᱡᱟᱶᱟᱭᱮᱢ ᱫᱟᱲᱮᱭᱟᱜᱼᱟ? ᱟᱢ ᱫᱚ ᱵᱟᱹᱧ ᱵᱟᱹᱜᱤᱭᱟᱢᱟ᱾ ᱟᱢ ᱫᱚ ᱵᱟᱹᱧ ᱵᱟᱹᱜᱤᱭᱟᱢᱟ᱾ ᱟᱢ ᱤᱧ ᱫᱟᱫᱟᱢ ᱫᱟᱞᱮᱭᱟ᱾ ᱟᱢ ᱩᱱᱟᱹᱜ ᱫᱟᱢ ᱫᱟᱞ᱾ ᱡᱟᱶᱟᱭ! ᱢᱮᱥᱨᱟ ᱟᱨᱦᱚᱸ ᱤᱧ ᱥᱟᱢᱟᱝ ᱨᱮᱢ ᱫᱟᱞᱮᱭᱟ᱾ ᱤᱧ ᱫᱚ ᱵᱟᱹᱧ ᱧᱮᱞ ᱥᱟᱦᱟᱣ ᱫᱟᱲᱮᱭᱟᱜᱼᱟ, ᱡᱟᱶᱟᱭ᱾ ᱵᱟᱹᱧ ᱧᱮᱞ ᱥᱟᱦᱟᱣ ᱫᱟᱲᱮᱭᱟᱜᱼᱟ, ᱡᱟᱶᱟᱭ᱾ ᱫᱟᱞ ᱜᱚᱡᱮ ᱢᱮ᱾ ᱫᱟᱞ ᱜᱚᱡᱮ ᱢᱮ᱾